ᱱᱚᱰᱮ ᱡᱟᱦᱟᱸ ᱞᱟᱹᱲᱦᱟᱹᱭᱚᱜ ᱵᱚᱱ ᱧᱮᱞᱮᱫ ᱠᱚᱣᱟ, ᱱᱩᱠᱩ ᱫᱚ ᱠᱟᱱᱟ ᱠᱚ, ᱩᱱᱤ ᱵᱟᱵᱟ ᱦᱚᱲ ᱫᱚ ᱛᱩᱲᱩᱠ ᱡᱟᱹᱛ ᱠᱟᱱᱟᱭ, ᱟᱨ ᱱᱩᱠᱤᱱ ᱡᱟᱦᱟᱸᱭ ᱜᱚᱜᱚ ᱦᱚᱲ ᱯᱮ ᱧᱮᱞᱮᱫ ᱠᱤᱱᱟ, ᱫᱟᱞ ᱦᱚᱪᱚᱜ ᱠᱟᱱᱟ ᱠᱤᱱ, ᱱᱩᱠᱤᱱ ᱫᱚ ᱥᱟᱱᱛᱟᱞ ᱠᱟᱱᱟ ᱠᱚ᱾ ᱱᱩᱠᱩ ᱫᱚ ᱱᱟᱦᱟᱜ ᱡᱩᱢᱤ ᱡᱚᱢᱟ ᱵᱟᱵᱚᱫ ᱛᱮ, ᱡᱩᱢᱤ ᱡᱚᱢᱟ ᱠᱷᱟᱹᱛᱤᱨ ᱛᱮ ᱱᱟᱦᱟᱜ ᱱᱚᱰᱮ ᱞᱟᱹᱲᱦᱟᱹᱭ ᱞᱟᱹᱯᱟᱹᱲᱦᱟᱹᱭ ᱪᱟᱞᱟᱜ ᱠᱟᱱᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱛᱚ ᱜᱟᱛᱮ ᱠᱚ, ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱰᱤᱥᱴᱨᱤᱠᱴ ᱨᱮᱱᱟᱜ ᱱᱚᱝᱠᱟ ᱚᱵᱚᱥᱛᱷᱟ ᱦᱩᱭ ᱠᱟᱱᱟ, ᱱᱚᱝᱠᱟ ᱥᱛᱷᱤᱛᱤ ᱦᱩᱭ ᱠᱟᱱᱟ, ᱧᱮᱞ ᱠᱟᱛᱮ ᱟᱨ ᱟᱸᱡᱚᱢ ᱠᱟᱛᱮ ᱟᱹᱰᱤ ᱛᱮ ᱦᱟᱦᱟᱲᱟ ᱵᱩᱡᱷᱟᱹᱜ ᱠᱟᱱᱟ ᱥᱮ ᱫᱩᱠ ᱦᱚᱸ ᱵᱩᱡᱷᱟᱹᱜ ᱠᱟᱱᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸ ᱯᱟᱹᱦᱤᱞ ᱠᱞᱤᱯ ᱨᱮ ᱟᱯᱮ ᱤᱱᱴᱨᱳ ᱯᱮ ᱧᱮᱞ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ, ᱛᱤᱦᱤᱧ ᱟᱵᱚ ᱥᱟᱱᱛᱟᱞ ᱜᱟᱛᱟᱠ ᱨᱮᱱ ᱡᱟᱦᱟᱸ ᱛᱤᱱᱟᱹᱜ ᱜᱮ ᱥᱟᱱᱛᱟᱞ ᱦᱚᱯᱚᱱ, ᱥᱟᱱᱛᱟᱞ ᱵᱚᱭᱦᱟ ᱢᱮᱱᱟᱜ ᱵᱚᱱᱟ, ᱥᱟᱱᱛᱟᱞ ᱯᱟᱨᱜᱟᱱᱟ ᱨᱮᱱ, ᱱᱟᱦᱟᱜ ᱟᱵᱚ ᱪᱮᱛᱟᱱ ᱨᱮ ᱚᱛ ᱦᱟᱥᱟ, ᱡᱟᱹᱢᱤᱱ, ᱟᱯᱱᱟᱨ ᱡᱟᱹᱢᱤᱱ ᱠᱷᱟᱹᱛᱤᱨ ᱛᱮ ᱛᱤᱦᱤᱧ ᱡᱚᱞᱦᱟ ᱪᱷᱟᱹᱛᱤᱠ ᱛᱩᱲᱩᱠ ᱴᱷᱮᱱ ᱫᱟᱞ ᱡᱚᱢ ᱦᱩᱭᱩᱜ ᱠᱟᱱ ᱛᱟᱵᱚᱱᱟ᱾ ᱡᱟᱦᱟᱸ ᱞᱮᱠᱟ ᱯᱟᱹᱦᱤᱞ ᱠᱞᱤᱯ ᱨᱮᱯᱮ ᱧᱮᱞ ᱠᱮᱫᱟ ᱡᱮ ᱵᱚᱞᱮ ᱵᱟᱨᱭᱟ ᱜᱚᱜᱚ ᱦᱚᱲ ᱫᱤᱱ ᱫᱟᱦᱟᱲᱮ ᱠᱷᱩᱞᱟᱢ ᱠᱷᱩᱞᱟ ᱢᱤᱫᱴᱟᱝ ᱡᱟᱦᱤᱨ ᱟᱱᱥᱟᱨᱤ ᱧᱩᱛᱩᱢᱟᱱ ᱢᱤᱫᱴᱟᱝ ᱢᱩᱥᱞᱟᱹ, ᱡᱚᱞᱦᱟ ᱢᱩᱥᱞᱟᱹ ᱛᱩᱲᱩᱠ ᱠᱟᱱᱟᱭ, ᱱᱟᱦᱟᱜ ᱫᱟᱞ ᱛᱮ ᱫᱟᱞ ᱵᱷᱤᱸᱫᱟᱹᱲ ᱠᱮᱫᱮᱭᱟ ᱢᱤᱫᱴᱟᱝ᱾ ᱟᱨ ᱢᱤᱫ ᱦᱚᱲ ᱥᱟᱶᱛᱮ ᱫᱚ ᱱᱟᱦᱟᱜ ᱱᱚᱝᱠᱟ ᱞᱟᱹᱲᱦᱟᱹᱭ ᱪᱟᱞᱟᱜ ᱠᱟᱱᱟ, ᱢᱮᱱᱠᱷᱟᱱ ᱢᱤᱫᱴᱟᱝ ᱫᱚᱭ ᱫᱟᱞ ᱵᱷᱤᱸᱫᱟᱹᱲ ᱠᱮᱫᱮᱭᱟ ᱚᱛ ᱨᱮ, ᱟᱯᱮ ᱯᱮ ᱧᱮᱞ ᱠᱮᱫᱮ ᱜᱮᱭᱟ᱾ ᱡᱩᱫᱤ ᱵᱟᱝ ᱯᱮ ᱧᱮᱞ ᱟᱠᱟᱫᱼᱟ ᱯᱩᱨᱟᱹᱯᱩᱨᱤ ᱵᱷᱟᱵᱮ, ᱱᱚᱣᱟ ᱵᱷᱤᱰᱤᱭᱳ ᱨᱮᱜᱮ ᱯᱮ ᱧᱮᱞ ᱧᱟᱢᱟ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ ᱡᱮ ᱪᱮᱫ ᱚᱵᱚᱥᱛᱷᱟ ᱟᱵᱚ ᱱᱚᱣᱟ ᱫᱩᱢᱠᱟᱹ ᱰᱤᱥᱴᱨᱤᱠᱴ ᱨᱮᱱᱟᱜ᱾ ᱦᱮᱸ ᱜᱟᱛᱮ ᱠᱚ, ᱛᱚ ᱚᱱᱟᱛᱤᱧ ᱢᱮᱱᱟ ᱱᱚᱣᱟ ᱵᱷᱤᱰᱤᱭᱳ ᱨᱮ ᱟᱱᱛ ᱫᱷᱟᱹᱨᱤᱡ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱠᱟᱜ ᱵᱚᱱᱟ, ᱪᱮᱫ ᱤᱧ ᱩᱫᱩᱜ ᱠᱟᱜ ᱵᱚᱱᱟ᱾ ᱟᱨ ᱦᱮᱸ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱟᱵᱚ ᱥᱚᱢᱟᱡᱽ ᱨᱮ ᱥᱮ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱟᱵᱚᱣᱟᱜ ᱢᱩᱞ ᱥᱤᱴᱤ ᱢᱮᱱᱟᱜ ᱛᱟᱵᱚᱱᱟ, ᱢᱩᱞ ᱰᱤᱥᱴᱨᱤᱠᱴ, ᱡᱟᱦᱟᱸ ᱫᱚ ᱜᱚᱴᱟ ᱡᱷᱟᱲᱠᱷᱚᱸᱰ ᱯᱚᱱᱚᱛ ᱨᱮᱱᱟᱜ ᱵᱩᱠᱟᱹ ᱵᱚᱱ ᱢᱮᱛᱟᱜ ᱠᱟᱱᱟ, ᱡᱟᱦᱟᱸ ᱫᱚ ᱫᱩᱢᱠᱟᱹ ᱫᱤᱥᱚᱢ᱾ ᱦᱮᱸ ᱜᱟᱛᱮ ᱠᱚ, ᱚᱱᱟ ᱫᱩᱢᱠᱟᱹ ᱰᱤᱥᱴᱨᱤᱠᱴ ᱨᱮᱜᱮ ᱱᱟᱦᱟᱜ ᱛᱮᱦᱮᱧ ᱱᱚᱝᱠᱟ ᱚᱵᱚᱥᱛᱷᱟ ᱥᱮ ᱱᱚᱝᱠᱟ ᱯᱚᱨᱤᱥᱛᱷᱤᱛᱤ ᱵᱮᱱᱟᱣ ᱠᱟᱱᱟ᱾ ᱥᱟᱱᱛᱟᱞ ᱯᱟᱨᱜᱟᱱᱟ ᱫᱚ ᱧᱩᱛᱩᱢ ᱛᱮᱜᱮ ᱛᱟᱦᱮᱸ ᱠᱟᱱᱟ, ᱢᱮᱱᱠᱷᱟᱱ ᱚᱸᱰᱮ ᱫᱚ ᱡᱚᱞᱦᱟ ᱯᱟᱨᱜᱟᱱᱟ ᱵᱮᱱᱟᱣ ᱪᱩᱠᱟᱹᱣ ᱠᱟᱱᱟ᱾ ᱮᱠᱫᱚᱢ ᱥᱟᱹᱨᱤ ᱠᱟᱛᱷᱟ ᱠᱟᱱᱟ᱾ ᱛᱮᱦᱮᱧ ᱫᱚ ᱵᱟᱝᱟ, ᱱᱤᱭᱟᱹ ᱞᱟᱦᱟ ᱦᱚᱸᱵᱚᱱ ᱧᱮᱞ ᱪᱩᱠᱟᱹᱣ ᱟᱠᱟᱫ ᱜᱮᱭᱟ, ᱢᱮᱱᱠᱷᱟᱱ ᱛᱮᱦᱮᱧᱟᱜ ᱡᱟᱦᱟᱸ ᱜᱷᱚᱴᱚᱱᱟ ᱠᱟᱱᱟ, ᱡᱟᱦᱟᱸ ᱠᱟᱛᱷᱟ ᱠᱟᱱᱟ, ᱟᱹᱰᱤ ᱛᱮ ᱟᱞᱟᱜᱽ ᱜᱮᱭᱟ᱾ ᱦᱮᱸ ᱜᱟᱛᱮ ᱠᱚ, ᱫᱤᱱ ᱫᱟᱦᱟᱲᱮ ᱢᱤᱫᱴᱟᱝ ᱡᱚᱞᱦᱟ ᱪᱷᱟᱹᱛᱤᱠ, ᱢᱤᱫᱴᱟᱝ ᱡᱚᱞᱦᱟ ᱴᱩᱲᱩᱠ ᱱᱟᱦᱟᱜ ᱟᱵᱚ ᱥᱟᱱᱛᱟᱞ ᱥᱚᱢᱟᱡᱽ ᱨᱮᱱ ᱜᱚᱜᱚ ᱦᱚᱲ ᱟᱹᱠᱤᱱᱟᱜ ᱚᱛ ᱦᱟᱥᱟ ᱠᱷᱟᱹᱛᱤᱨ ᱛᱮ ᱛᱮᱦᱮᱧ ᱱᱟᱦᱟᱜ ᱩᱱᱠᱤᱱᱮ ᱫᱟᱞᱮᱫ ᱠᱤᱱᱟᱭ, ᱛᱚᱞᱮᱫ ᱠᱤᱱᱟᱭ, ᱥᱮ ᱚᱸᱰᱮ ᱟᱹᱰᱤ ᱢᱟᱨᱟᱝ ᱠᱟᱹᱯᱷᱟᱹᱨᱤᱭᱟᱹ ᱡᱟᱱᱟᱢ ᱟᱠᱟᱱᱟ, ᱟᱹᱰᱤ ᱢᱟᱨᱟᱝ ᱡᱷᱟᱢᱮᱞᱟ ᱡᱟᱱᱟᱢ ᱟᱠᱟᱱᱟ᱾ ᱚᱸᱰᱮ ᱫᱟᱞ ᱛᱚᱞ ᱦᱚᱸ ᱦᱩᱭᱩᱜᱚᱜ ᱠᱟᱱ ᱜᱮᱭᱟ᱾ ᱡᱮᱢᱚᱱ ᱟᱵᱚ ᱱᱚᱣᱟ ᱠᱞᱤᱯ ᱨᱮ ᱱᱟᱦᱟᱜ ᱵᱚᱱ ᱧᱮᱞᱟ, ᱥᱮ ᱠᱤᱪᱷᱩ ᱛᱷᱚᱲᱟ ᱵᱟᱝ ᱛᱷᱚᱲᱟ ᱵᱚᱱ ᱧᱮᱞ ᱠᱮᱫᱟ ᱡᱮ ᱢᱤᱫᱴᱟᱝ ᱜᱚᱜᱚ ᱦᱚᱲ ᱱᱟᱦᱟᱜ ᱠᱚ ᱨᱚᱰ ᱛᱮ ᱫᱟᱞ ᱜᱤᱛᱤᱡ ᱠᱮᱫᱮᱭᱟ᱾ ᱩᱱᱤ ᱫᱟᱞ ᱜᱤᱛᱤᱡ ᱠᱟᱱᱟ, ᱚᱠᱚᱭ ᱫᱟᱫᱟᱞᱟᱭ, ᱩᱱᱤ ᱫᱚ ᱦᱩᱭᱩᱜ ᱠᱟᱱᱟ ᱡᱟᱦᱤᱨ ᱟᱱᱥᱟᱨᱤ, ᱴᱷᱤᱠ ᱜᱮᱭᱟ᱾ ᱟᱨ ᱩᱱᱠᱤᱱ ᱡᱟᱦᱟᱸᱭ ᱥᱟᱱᱛᱟᱞ ᱦᱚᱯᱚᱱ, ᱡᱟᱦᱟᱸᱭ ᱜᱚᱜᱚ ᱦᱚᱲ ᱠᱟᱱᱟ ᱠᱤᱱ, ᱢᱤᱫᱴᱟᱝ ᱦᱩᱫᱤᱥᱚᱜ ᱟᱨ ᱜᱩᱱᱟᱹᱱ ᱞᱮᱠᱟᱱ ᱠᱟᱛᱷᱟ ᱠᱟᱱᱟ᱾ ᱛᱮᱦᱮᱧ ᱥᱟᱱᱛᱟᱞ ᱯᱟᱨᱜᱟᱱᱟ ᱩᱱ ᱢᱟᱨᱟᱝ ᱟᱵᱚ ᱫᱤᱥᱚᱢ ᱠᱟᱱᱟ, ᱢᱮᱱᱠᱷᱟᱱ ᱫᱤᱱ ᱫᱟᱦᱟᱲᱮ ᱢᱤᱫᱴᱟᱝ ᱡᱚᱞᱦᱟ ᱢᱩᱥᱞᱟᱹ ᱟᱵᱚ ᱥᱟᱱᱛᱟᱞ ᱜᱚᱜᱚ ᱦᱚᱲ ᱱᱟᱦᱟᱜ ᱫᱟᱞᱮᱫ ᱠᱤᱱᱟᱭ ᱥᱮ ᱛᱚᱞᱮᱫ ᱠᱤᱱᱟ ᱥᱮ ᱱᱚᱝᱠᱟ ᱡᱷᱟᱢᱮᱞᱟᱭ ᱨᱟᱠᱟᱵ ᱠᱟᱜᱼᱟ, ᱮᱱᱠᱷᱟᱱ ᱩᱱ ᱢᱟᱨᱟᱝ ᱟᱵᱚᱣᱟᱜ ᱯᱟᱨᱜᱟᱱᱟ ᱢᱚᱦᱚᱞ ᱥᱮ ᱯᱟᱨᱜᱟᱱᱟ ᱰᱤᱥᱴᱨᱤᱠᱴ ᱠᱟᱱᱟ, ᱢᱟᱹᱡᱷᱤ ᱯᱟᱨᱜᱟᱱᱟ ᱰᱤᱥᱴᱨᱤᱠᱴ ᱠᱟᱱᱟ ᱥᱮ ᱢᱟᱹᱡᱷᱤ ᱯᱟᱨᱜᱟᱱᱟ ᱢᱚᱦᱚᱞ ᱠᱟᱱᱟ, ᱢᱮᱱᱠᱷᱟᱱ ᱢᱤᱫᱴᱟᱝ ᱥᱟᱱᱛᱟᱞ ᱠᱚᱲᱟ ᱢᱤᱫᱴᱟᱝ ᱦᱚᱸ ᱵᱟᱝᱠᱚ ᱧᱮᱞ ᱧᱟᱢ ᱞᱮᱱᱟ᱾ ᱢᱤᱫᱴᱟᱝ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱥᱟᱱᱛᱟᱞ ᱦᱚᱯᱚᱱ ᱪᱮᱛᱟᱱ ᱨᱮ ᱡᱟᱦᱟᱸ ᱛᱤᱱᱟᱹᱜ ᱜᱮ ᱱᱚᱝᱠᱟ ᱡᱷᱩᱴ ᱡᱷᱟᱢᱮᱞᱟ, ᱢᱟᱨᱟᱢᱟᱨᱤ, ᱠᱟᱴᱟᱠᱟᱴᱤ ᱦᱩᱭᱩᱜᱚᱜ ᱠᱟᱱᱟ, ᱢᱮᱱᱠᱷᱟᱱ ᱚᱱᱟ ᱡᱟᱭᱜᱟ ᱨᱮ ᱟᱵᱚ ᱥᱟᱱᱛᱟᱞ ᱦᱚᱯᱚᱱ ᱵᱟᱝᱠᱚ ᱧᱮᱞᱚᱜ ᱠᱟᱱᱟ᱾ ᱱᱚᱣᱟ ᱡᱟᱭᱜᱟ ᱨᱮ ᱡᱩᱫᱤ ᱱᱩᱠᱤᱱ ᱡᱟᱦᱟᱸᱭ ᱜᱚᱜᱚ ᱦᱚᱲ, ᱥᱟᱱᱛᱟᱞ ᱜᱚᱜᱚ ᱦᱚᱲ ᱠᱟᱱᱟ ᱠᱤᱱ, ᱱᱩᱠᱤᱱ ᱡᱩᱫᱤ ᱡᱚᱞᱦᱟ ᱜᱚᱜᱚ ᱦᱚᱲ ᱠᱤᱱ ᱛᱟᱦᱮᱱ ᱠᱷᱟᱡ, ᱟᱨ ᱩᱱᱤ ᱡᱟᱦᱟᱸᱭ ᱡᱟᱦᱤᱨ ᱟᱱᱥᱟᱨᱤᱧ ᱞᱟᱹᱭ ᱠᱟᱱ, ᱩᱱᱤᱭᱟᱜ ᱡᱟᱭᱜᱟ ᱨᱮ ᱢᱤᱫᱴᱮᱱ ᱥᱟᱱᱛᱟᱞ ᱵᱟᱵᱟ ᱦᱚᱲᱮ ᱛᱟᱦᱮᱱ ᱠᱷᱟᱡ, ᱮᱱᱠᱷᱟᱱ ᱱᱤᱛ ᱫᱷᱟᱹᱨᱤᱡ ᱛᱮ ᱥᱮᱸᱜᱮᱞ ᱡᱩᱞ ᱠᱚᱜᱼᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱪᱚᱞᱚ ᱛᱟᱦᱚᱞᱮ ᱵᱟᱠᱣᱟᱥ ᱵᱟᱝ ᱠᱟᱛᱮ ᱚᱱᱟ ᱡᱟᱦᱟᱸ ᱠᱞᱤᱯ ᱠᱟᱱᱟ ᱥᱮ ᱢᱤᱫ ᱵᱟᱨ ᱠᱟᱛᱷᱟ, ᱚᱱᱟ ᱨᱮᱱᱟᱜ ᱵᱚᱱ ᱟᱸᱡᱚᱢᱟ ᱨᱤᱯᱳᱨᱴ ᱪᱮᱫ ᱞᱮᱠᱟ ᱵᱟᱝ ᱞᱮᱠᱟ᱾ ᱪᱚᱞᱚ ᱛᱟᱦᱚᱞᱮ ᱚᱸᱰᱮ ᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱢᱤᱫᱴᱟᱝ ᱡᱟᱦᱤᱨ ᱟᱱᱥᱟᱨᱤ ᱧᱩᱛᱩᱢᱟᱱ ᱢᱤᱫ ᱦᱚᱲ, ᱡᱟᱦᱟᱸᱭ ᱫᱚ ᱵᱟᱱᱟᱨ ᱥᱟᱱᱛᱟᱲ ᱜᱚᱜᱚ ᱦᱚᱲ ᱫᱟᱞᱮᱫ ᱠᱤᱱᱟᱭ ᱨᱚᱰ ᱛᱮ᱾ ᱱᱚᱣᱟ ᱥᱟᱶ ᱥᱟᱶᱛᱮ ᱟᱯᱮ ᱮᱜᱮᱨ ᱦᱚᱸᱯᱮ ᱟᱸᱡᱚᱢ ᱮᱫᱟ, ᱡᱟᱦᱟᱸ ᱨᱮ ᱟᱹᱰᱤ ᱵᱟᱹᱲᱤᱡ ᱵᱟᱹᱲᱤᱡ ᱮᱜᱮᱨ ᱫᱟᱭ ᱱᱩᱭ ᱡᱟᱦᱤᱨ ᱟᱱᱥᱟᱨᱤ ᱱᱩᱠᱤᱱ ᱟᱹᱫᱤᱵᱟᱹᱥᱤ ᱜᱚᱜᱚ ᱦᱚᱲ ᱠᱚ ᱪᱮᱛᱟᱱ ᱨᱮ᱾ ᱱᱚᱣᱟ ᱡᱟᱦᱟᱸ ᱫᱟᱞ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱫ ᱛᱮ ᱱᱩᱠᱩ ᱯᱚᱨᱤᱵᱟᱨ ᱨᱮᱱ ᱜᱮ ᱢᱤᱫ ᱠᱚᱲᱟ ᱥᱟᱞᱟᱜ ᱞᱮ ᱜᱟᱯᱟᱞ ᱢᱟᱨᱟᱣ ᱠᱟᱱᱟ, ᱩᱱᱤᱭᱟᱜ ᱪᱮᱫ ᱞᱟᱹᱭ ᱟᱸᱡᱚᱢ ᱯᱮ᱾ ᱡᱟᱦᱤᱨ ᱟᱱᱥᱟᱨᱤ ᱧᱩᱛᱩᱢ ᱨᱮ ᱚᱵᱷᱤᱡᱳᱜᱽ ᱢᱮᱱᱟᱜᱼᱟ ᱡᱮ ᱩᱱᱤ ᱫᱟᱞ ᱠᱟᱜ ᱠᱤᱱᱟᱭ᱾ ᱟᱫᱚ ᱪᱮᱫ? ᱦᱮᱸ, ᱩᱱᱤ ᱫᱚ ᱚᱸᱰᱮ ᱫᱚ ᱢᱤᱫᱴᱮᱡ ᱡᱟᱭᱜᱟ ᱚᱲᱟᱜ ᱮ ᱵᱮᱱᱟᱣ ᱠᱟᱱᱟ ᱵᱚᱞᱮ, ᱫᱤᱭᱮ ᱚᱱᱛᱮ ᱟᱹᱫᱤᱵᱟᱹᱥᱤᱭᱟᱜ ᱡᱟᱭᱜᱟ ᱵᱚᱞᱮ᱾ ᱟᱪᱪᱷᱟ᱾ ᱮᱴᱟᱜ ᱡᱟᱹᱛ ᱠᱚ ᱦᱟᱛᱟᱣ ᱠᱟᱫᱟ ᱯᱚᱭᱥᱟ ᱛᱮ᱾ ᱦᱮᱸ᱾ ᱛᱚ ᱚᱱᱟ ᱡᱟᱭᱜᱟ ᱞᱟᱹᱜᱤᱫ ᱜᱮᱞᱮ ᱵᱚᱱᱫ ᱞᱟᱹᱜᱤᱫ ᱞᱮ ᱪᱟᱞᱟᱣ ᱞᱮᱱᱟ ᱞᱮ᱾ ᱟᱪᱪᱷᱟ᱾ ᱛᱚ ᱚᱸᱰᱮ ᱵᱚᱱᱫ ᱦᱚᱪᱚ ᱠᱟᱛᱮ ᱟᱞᱮ ᱫᱚᱞᱮ ᱨᱩᱣᱟᱹᱲ ᱠᱟᱱ ᱛᱟᱦᱮᱱᱟ, ᱤᱧ ᱫᱚᱧ ᱛᱟᱭᱚᱢ ᱠᱟᱱ ᱛᱟᱦᱮᱱᱟ᱾ ᱦᱮᱸ᱾ ᱟᱨ ᱤᱧ ᱫᱚ ᱛᱟᱭᱚᱢ ᱠᱟᱛᱮ ᱵᱚᱞᱮ ᱵᱷᱤᱰᱤᱭᱳᱧ ᱵᱮᱱᱟᱣ ᱟᱹᱜᱩᱭᱮᱫ ᱛᱟᱦᱮᱱᱟ ᱵᱚᱞᱮ᱾ ᱦᱮᱸ᱾ ᱢᱳᱵᱟᱭᱤᱞ ᱛᱮᱜᱮ᱾ ᱦᱮᱸ᱾ ᱟᱫᱚ ᱩᱱᱤ ᱫᱚ ᱪᱮᱫ ᱪᱤᱠᱟᱹ ᱠᱮᱫᱟ, ᱩᱱᱤ ᱡᱟᱦᱤᱨ ᱟᱱᱥᱟᱨᱤ ᱫᱚ ᱚᱱᱛᱮ ᱠᱷᱚᱡ ᱜᱮ ᱦᱮᱡ ᱮᱱᱟ, ᱚᱱᱟ ᱚᱲᱟᱜ, ᱟᱹᱛᱩ ᱚᱲᱟᱜ ᱥᱮᱫ ᱠᱷᱚᱡ ᱜᱮ ᱦᱮᱡ ᱮᱱᱟ, ᱨᱳᱰ ᱛᱮ ᱦᱮᱡ ᱮᱱᱟ, ᱚᱱᱛᱮ ᱨᱮ ᱜᱚᱜᱚ ᱛᱟᱠᱚ ᱠᱚ ᱛᱟᱦᱮᱸ ᱠᱟᱱᱟ᱾ ᱦᱮᱸ᱾ ᱚᱱᱛᱮ ᱤᱭᱟᱹ ᱠᱟᱛᱮ ᱩᱱᱠᱩ ᱥᱟᱶᱛᱮ ᱜᱟᱹᱰᱤ ᱯᱷᱮᱰ ᱠᱟᱛᱮ ᱩᱱᱤ ᱫᱚ ᱡᱷᱟᱜᱽᱲᱟᱭ ᱮᱦᱚᱵ ᱠᱮᱫᱟ᱾ ᱦᱮᱸ᱾ ᱡᱷᱟᱜᱽᱲᱟ ᱮᱦᱚᱵ ᱵᱟᱲᱟ ᱠᱟᱛᱮ ᱩᱱᱠᱩ ᱦᱚᱸ ᱛᱮ ᱟᱭᱳ ᱦᱚᱲ ᱠᱚ ᱨᱚᱲ ᱠᱮᱫᱟ ᱵᱚᱞᱮ, "ᱦᱮᱸ, ᱪᱮᱫᱟᱜ ᱮ ᱚᱲᱟᱜᱟ ᱡᱚᱵᱚᱨᱫᱚᱥᱛᱤ ᱫᱚ? ᱟᱞᱮ ᱵᱤᱱᱟᱹ ᱜᱟᱞᱢᱟᱨᱟᱣ, ᱵᱤᱱᱟᱹ ᱯᱷᱮᱥᱞᱟ ᱛᱮ ᱤᱭᱟᱹ ᱵᱟᱝ ᱦᱩᱭ ᱠᱟᱱᱟ, ᱟᱞᱮ ᱫᱚ ᱡᱚᱵᱚᱨᱫᱚᱥᱛᱤ ᱚᱲᱟᱜ ᱛᱟᱵᱚᱱ ᱛᱮᱞᱮ ᱢᱟᱱᱟ ᱠᱚᱞᱮ ᱦᱮᱡ ᱠᱟᱱ ᱛᱟᱦᱮᱱᱟ᱾" ᱦᱮᱸ᱾ ᱡᱟᱭᱜᱟ ᱠᱷᱚᱡ ᱫᱚ, ᱨᱳᱰ ᱠᱷᱚᱡ ᱫᱚ ᱵᱟᱦᱨᱮ, ᱟᱞᱮ ᱫᱚ ᱤᱭᱟᱹ ᱠᱷᱚᱡ ᱫᱚ, ᱚᱱᱟ ᱡᱟᱭᱜᱟ ᱠᱷᱚᱡ ᱫᱚ, ᱡᱟᱭᱜᱟ ᱨᱮ ᱞᱮ ᱡᱷᱟᱜᱽᱲᱟ ᱦᱩᱭᱩᱜ ᱠᱟᱱ ᱛᱟᱦᱮᱱ, ᱚᱸᱰᱮ ᱠᱷᱚᱡ ᱫᱚᱞᱮ ᱦᱮᱡ ᱮᱱᱟ, ᱨᱳᱰ ᱥᱮᱫ ᱞᱮ ᱦᱮᱡ ᱮᱱᱟ᱾ ᱦᱮᱸ᱾ ᱛᱚᱠᱨᱤᱵᱚᱱ ᱢᱟᱱ ᱜᱮ ᱪᱟᱞᱤᱭᱮ ᱱᱟ, ᱠᱤᱛᱱᱟ, 50-60 ᱠᱟᱫᱚᱢ ᱫᱩᱨ ᱨᱮ ᱛᱟᱦᱮᱸ ᱠᱟᱱᱟ ᱚᱱᱟ ᱫᱚ, ᱨᱳᱰ ᱠᱷᱚᱡ ᱫᱚ᱾ ᱦᱮᱸ᱾ ᱛᱚ ᱚᱸᱰᱮ ᱦᱮᱡ ᱠᱟᱛᱮ ᱩᱱᱤ ᱫᱚ ᱪᱮᱫ ᱪᱤᱠᱟᱹ ᱠᱮᱫᱟ ᱵᱚᱞᱮ, ᱩᱱᱠᱩ ᱟᱨ ᱱᱟᱱᱟ ᱛᱟᱠᱚ ᱥᱟᱶᱛᱮ ᱢᱟᱨᱟᱝ ᱜᱚ ᱛᱟᱠᱚ ᱥᱟᱶᱛᱮ ᱡᱷᱟᱜᱽᱲᱟ ᱮᱦᱚᱵ᱾ ᱦᱮᱸ᱾ ᱡᱷᱟᱜᱽᱲᱟ ᱮᱦᱚᱵ ᱠᱟᱛᱮ ᱨᱚᱲ ᱡᱚᱛᱚ ᱦᱚᱲ ᱮᱜᱮᱨᱮᱫ ᱠᱚᱣᱟ, ᱪᱮᱫ ᱞᱮᱠᱟ ᱮᱜᱮᱨ ᱠᱮᱫ ᱠᱚᱣᱟ ᱦᱚᱲ ᱦᱚᱯᱚᱱ ᱵᱚᱞᱮ, ᱟᱵᱚ ᱮᱜᱮᱨᱮᱫ ᱵᱚᱱᱟ ᱵᱚᱞᱮ᱾ ᱦᱮᱸ, ᱦᱮᱸ᱾ ᱮᱜᱮᱨ ᱠᱟᱛᱮ ᱠᱷᱟᱡ ᱫᱚ ᱩᱱᱠᱩ ᱠᱚ ᱢᱮᱱᱫᱟ, "ᱟᱢ ᱫᱚ ᱪᱮᱫ ᱮᱢ ᱢᱮᱛᱟᱢ ᱠᱟᱱ ᱛᱮ? ᱟᱢ ᱪᱮᱫ ᱦᱚᱸ ᱵᱟᱞᱮ ᱢᱮᱱ ᱠᱟᱜ ᱢᱮᱭᱟ, ᱟᱢ ᱥᱟᱶ ᱢᱟ ᱠᱳᱭ ᱤᱭᱟᱹ ᱵᱟᱹᱱᱩᱜᱼᱟ, ᱢᱟ ᱟᱞᱮ ᱢᱟ᱾ ᱦᱮᱸ᱾ ᱟᱞᱮ ᱢᱟ ᱟᱞᱮ ᱜᱩᱛᱤᱭᱟᱹ ᱯᱚᱨᱮ ᱡᱷᱟᱜᱽᱲᱟ ᱢᱮᱱᱟᱜᱼᱟ, ᱚᱱᱟ ᱛᱮ ᱩᱱᱤ ᱢᱟᱱᱟ, ᱩᱱᱤ ᱠᱟᱹᱢᱤ ᱡᱮᱢᱚᱱ ᱵᱟᱞᱮ ᱠᱟᱹᱢᱤ ᱦᱚᱪᱚ ᱞᱟᱹᱜᱤᱫ ᱞᱮ ᱢᱟᱱᱟ, ᱟᱞᱮ ᱚᱱᱟ ᱞᱟᱹᱜᱤᱫ ᱞᱮ ᱪᱟᱞᱟᱣ ᱠᱟᱱᱟ᱾ ᱟᱢ ᱥᱟᱶ ᱠᱳᱭ ᱡᱷᱟᱜᱽᱲᱟ ᱵᱟᱝ ᱛᱟᱦᱮᱸ ᱠᱟᱱᱟ᱾" ᱦᱮᱸ᱾ ᱛᱚ ᱩᱱᱤ ᱫᱚ ᱵᱟᱭ ᱥᱟᱵ ᱞᱮᱫᱟ, ᱩᱱᱤ ᱫᱚ ᱦᱟᱭ ᱯᱨᱮᱥᱟᱨ ᱦᱚᱲ ᱠᱟᱱᱟᱭ᱾ ᱦᱮᱸ᱾ ᱵᱟᱭ ᱥᱟᱵ ᱞᱮᱫ ᱛᱮ ᱚᱱᱮ ᱪᱷᱟᱹᱲ ᱥᱟᱵ ᱠᱟᱛᱮ ᱧᱮᱞ ᱢᱮ, ᱩᱱᱤ ᱱᱟᱱᱟ ᱟᱨ ᱢᱟᱨᱟᱝ ᱜᱚ ᱛᱟᱹᱠᱤᱱ ᱮ ᱫᱟᱞ ᱠᱮᱫ ᱠᱤᱱᱟ᱾ ᱟᱪᱪᱷᱟ᱾ ᱫᱟᱞ ᱠᱮᱫ ᱠᱤᱱ ᱠᱷᱟᱡ ᱱᱚᱣᱟ ᱫᱚ ᱚᱸᱰᱮ ᱜᱮ ᱫᱟᱞ ᱜᱤᱛᱤᱡ ᱠᱮᱫᱮᱭᱟ ᱨᱳᱰ ᱨᱮᱜᱮ᱾ ᱦᱮᱸ, ᱦᱮᱸ᱾ ᱢᱟᱨᱟᱝ ᱜᱚ ᱦᱚᱸ ᱚᱸᱰᱮ ᱜᱮ ᱫᱟᱞ ᱠᱮᱫᱮᱭᱟ, ᱢᱟᱨᱟᱝ ᱜᱚ ᱫᱚ ᱵᱚᱦᱚᱜ ᱥᱟᱵ ᱠᱟᱛᱮ ᱛᱤ ᱥᱟᱵ ᱠᱟᱛᱮ ᱫᱟᱞ ᱠᱮᱫᱮᱭᱟ᱾ ᱦᱮᱸ᱾ ᱳᱭ ᱪᱷᱟᱰᱟᱣ ᱪᱟᱠᱠᱟᱨ ᱨᱮ ᱢᱟᱨᱟᱝ ᱜᱚ ᱫᱟᱞ, ᱩᱱᱤ ᱫᱚ ᱩᱱᱤᱭᱟᱜ ᱢᱮᱱ ᱫᱚ ᱛᱟᱦᱮᱸ ᱠᱟᱱᱟ, ᱡᱟᱹᱦᱤᱨᱟ ᱫᱚ ᱢᱮᱱ ᱛᱟᱦᱮᱸ ᱠᱟᱱᱟ ᱵᱚᱞᱮ, ᱦᱮᱸ᱾ ᱩᱱᱤ ᱚᱱᱛᱮ ᱡᱚᱥᱴᱤᱱ ᱦᱟᱸᱥᱫᱟ ᱥᱮ, ᱦᱮᱸ᱾ ᱢᱟᱨᱟᱝ ᱜᱚ ᱦᱚᱲ, ᱩᱱᱤ ᱵᱚᱦᱚᱜ ᱫᱟᱞᱮᱭᱟ ᱢᱮᱱᱛᱮ᱾ ᱟᱫᱚ ᱚᱱᱟ ᱛᱟᱞᱟ ᱨᱮ ᱱᱟᱱᱟ ᱥᱚᱜᱮ ᱵᱟᱫᱟᱞ ᱦᱚᱪᱚ ᱠᱮᱫᱮᱭᱟ᱾ ᱦᱮᱸ᱾ ᱛᱚ ᱱᱟᱱᱟ ᱵᱟᱨ ᱵᱟᱨ ᱛᱟᱞᱟ ᱥᱚᱜᱮ ᱠᱷᱟᱱ ᱩᱱᱤ ᱪᱮᱫ ᱪᱤᱠᱟᱹ ᱠᱮᱫᱟ ᱵᱚᱞᱮ, ᱤᱧ ᱵᱷᱤᱰᱤᱭᱳᱧ ᱵᱮᱱᱟᱣ ᱠᱟᱱᱟ, ᱦᱮᱸ᱾ ᱤᱧᱟᱹᱜ ᱢᱳᱵᱟᱭᱤᱞ ᱯᱷᱳᱱ ᱫᱚ ᱢᱟᱭ ᱪᱟᱯᱟᱫ ᱜᱤᱰᱤ ᱠᱟᱜ᱾ ᱟᱪᱪᱷᱟ᱾ ᱟᱫᱚ ᱪᱟᱯᱟᱫ ᱤᱫᱤ ᱛᱤᱧ ᱠᱷᱟᱡ, ᱪᱟᱯᱟᱫ ᱤᱫᱤ ᱠᱟᱜ ᱛᱤᱧ ᱠᱷᱟᱡ, ᱟᱫᱚ ᱤᱧ ᱫᱚ ᱵᱟᱨ ᱵᱟᱨ ᱵᱷᱤᱰᱤᱭᱳᱧ ᱵᱮᱱᱟᱣ ᱮᱫᱟ᱾ ᱟᱫᱚ ᱤᱱᱟᱹ ᱛᱟᱠ ᱨᱮᱜᱮ ᱛᱤᱨᱮ ᱚᱱᱮ ᱤᱭᱟᱹ ᱤᱫᱤ ᱠᱟᱱ ᱠᱷᱟᱱ, ᱪᱟᱯᱟᱫ ᱤᱫᱤ ᱦᱩᱭᱱᱟ ᱤᱧ ᱥᱟᱶᱛᱮ, ᱩᱱᱤ ᱡᱟᱦᱟᱸ ᱢᱳᱵᱟᱭᱤᱞ ᱨᱮ ᱪᱟᱯᱟᱫ ᱜᱤᱰᱤ ᱠᱟᱹᱛᱤᱧ ᱠᱟᱱᱟ᱾ ᱦᱮᱸ᱾ ᱩᱱ ᱡᱚᱠᱷᱮᱡ ᱜᱮ ᱚᱱᱟ ᱵᱟᱫ ᱜᱮ ᱢᱳᱵᱟᱭᱤᱞ ᱧᱩᱨᱦᱟᱹᱭᱮᱱ ᱛᱮ, ᱩᱥᱠᱮ ᱵᱟᱫ ᱚᱱᱟ ᱵᱟᱫ ᱜᱮ ᱱᱤᱛᱚᱜ ᱱᱟᱱᱟᱭ ᱫᱟᱞ ᱠᱮᱫᱮᱭᱟ, ᱱᱟᱱᱟ ᱜᱮ ᱟᱨ ᱢᱟᱨᱟᱝ ᱵᱟᱵᱟ ᱛᱟᱹᱠᱤᱱ ᱫᱟᱞ ᱠᱮᱫ᱾ ᱦᱮᱸ᱾ ᱟᱫᱚ ᱱᱟᱱᱟ ᱩᱱ ᱡᱚᱠᱷᱮᱡ ᱜᱮ ᱫᱟᱞ ᱤᱭᱟᱹ ᱜᱤᱛᱤᱡ ᱜᱚᱫ ᱠᱮᱫᱮᱭᱟ ᱨᱳᱰ ᱨᱮ᱾ ᱚᱱᱮ ᱜᱮ ᱥᱮ, ᱚᱱᱮ ᱚᱱᱟ ᱤᱭᱟᱹ ᱠᱟᱱᱟ, ᱠᱟᱹᱦᱱᱤ ᱠᱟᱱᱟ, ᱱᱤᱭᱟᱹ ᱠᱟᱱᱟ, ᱠᱤᱥᱟᱹ ᱠᱟᱱᱟ᱾ ᱟᱸᱡᱚᱢ ᱠᱮᱫᱟ ᱯᱮ ᱯᱚᱨᱤᱵᱟᱨᱟᱜ ᱚᱵᱷᱤᱡᱳᱜᱽ, ᱥᱟᱶᱛᱮ ᱟᱯᱮ ᱱᱚᱣᱟ ᱦᱚᱸᱯᱮ ᱟᱸᱡᱚᱢ ᱠᱮᱫᱟ ᱡᱮ ᱡᱚᱠᱷᱚᱱ ᱟᱠᱚ ᱵᱷᱟᱹᱭᱟᱹᱛ ᱢᱩᱫᱽ ᱨᱮᱜᱮ ᱦᱟᱥᱟ ᱤᱫᱤ ᱠᱟᱛᱮ ᱜᱟᱯᱟᱞᱢᱟᱨᱟᱣ ᱦᱩᱭᱩᱜ ᱠᱟᱱ ᱛᱟᱦᱮᱱᱟ, ᱱᱚᱣᱟ ᱢᱩᱫᱽ ᱨᱮ ᱟᱪᱠᱟ ᱪᱮᱫᱟᱜ ᱡᱟᱦᱤᱨ ᱟᱱᱥᱟᱨᱤ ᱦᱮᱡ ᱠᱟᱛᱮ ᱱᱩᱠᱤᱱ ᱥᱟᱱᱛᱟᱲ ᱜᱚᱜᱚ ᱦᱚᱲ ᱫᱟᱞ ᱠᱮᱫ ᱠᱤᱱᱟᱹᱭ? ᱯᱚᱨᱤᱵᱟᱨ ᱨᱮᱱ ᱦᱚᱲ ᱠᱚ ᱥᱟᱶ ᱟᱞᱮ ᱞᱮ ᱨᱚᱯᱚᱲ ᱠᱟᱱ ᱛᱟᱦᱮᱱᱟ᱾ ᱱᱚᱣᱟ ᱨᱚᱯᱚᱲ ᱨᱮ ᱟᱯᱮ ᱯᱮ ᱫᱷᱮᱭᱟᱱ ᱠᱟᱜ ᱛᱟᱦᱮᱱᱟ ᱡᱮ ᱡᱟᱦᱤᱨ ᱟᱱᱥᱟᱨᱤ ᱫᱚ ᱡᱚᱥᱯᱤᱱ ᱦᱟᱸᱥᱫᱟ ᱫᱟᱞ ᱞᱟᱹᱜᱤᱫ ᱛᱮᱜᱮᱭ ᱦᱮᱡ ᱠᱟᱱ ᱛᱟᱦᱮᱱᱟ ᱟᱨ ᱩᱱᱤ ᱵᱚᱦᱚᱜ ᱫᱟᱞ ᱡᱚᱥ ᱨᱮᱭᱟᱜ ᱜᱮ ᱠᱩᱨᱩᱢᱩᱴᱩ ᱠᱟᱫ ᱛᱟᱦᱮᱱᱟᱭ᱾ ᱢᱮᱱᱠᱷᱟᱱ ᱟᱪᱠᱟ ᱱᱩᱭ ᱠᱚᱲᱟ ᱜᱤᱫᱽᱨᱟᱹ ᱨᱮᱱ ᱟᱡ ᱱᱟᱱᱟ ᱵᱚᱞᱚᱭᱮᱱ ᱛᱮ ᱥᱟᱱᱛᱤ ᱦᱮᱢᱵᱨᱚᱢ ᱫᱚᱭ ᱫᱟᱞ ᱡᱚᱥ ᱠᱮᱫᱮᱭᱟ᱾ ᱢᱮᱱᱠᱷᱟᱱ ᱱᱤᱛ ᱡᱟᱦᱟᱸ ᱞᱮᱠᱟ ᱯᱚᱨᱤᱵᱟᱨᱟᱜ ᱱᱚᱣᱟ ᱦᱚᱸ ᱚᱵᱷᱤᱡᱳᱜᱽ ᱠᱟᱱ ᱛᱟᱠᱚᱣᱟ ᱡᱮ ᱱᱩᱭ ᱡᱟᱦᱟᱸᱭ ᱡᱟᱦᱤᱨ ᱟᱱᱥᱟᱨᱤ ᱢᱮᱱᱟᱭᱟ, ᱱᱩᱭ ᱪᱮᱫᱟᱜ ᱮ ᱴᱷᱟᱹᱣᱠᱟᱹ ᱟᱠᱟᱫ ᱛᱟᱦᱮᱱᱟ ᱡᱮ ᱡᱚᱥᱯᱤᱱ ᱦᱟᱸᱥᱫᱟ ᱫᱚᱧ ᱫᱟᱞᱮᱭᱟ? ᱱᱚᱣᱟ ᱨᱮᱭᱟᱜ ᱢᱟᱨᱟᱝ ᱚᱡᱮ ᱢᱮᱱᱟᱜ ᱟᱠᱟᱫᱼᱟ ᱡᱮ ᱡᱚᱥᱯᱤᱱ ᱦᱟᱸᱥᱫᱟ ᱛᱟᱠᱚ ᱴᱷᱮᱱ ᱱᱩᱭ ᱡᱟᱦᱤᱨ ᱟᱱᱥᱟᱨᱤ ᱟᱹᱰᱤ ᱢᱟᱲᱟᱝ ᱨᱮ ᱦᱟᱥᱟᱭ ᱠᱤᱨᱤᱧ ᱠᱟᱫ ᱛᱟᱦᱮᱱᱟᱭ ᱟᱨ ᱱᱚᱣᱟ ᱦᱟᱥᱟ ᱠᱤᱨᱤᱧ ᱟᱹᱠᱷᱨᱤᱧ ᱵᱟᱵᱚᱫ ᱛᱮᱜᱮ ᱠᱳᱨᱴ ᱨᱮᱦᱚᱸ ᱠᱮᱥ ᱪᱟᱞᱟᱜ ᱠᱟᱱᱟ᱾ ᱟᱨ ᱱᱚᱣᱟ ᱠᱮᱥ ᱪᱟᱞᱟᱜ ᱠᱟᱱ ᱠᱷᱟᱹᱛᱤᱨ ᱛᱮᱜᱮ ᱡᱚᱥᱯᱤᱱ ᱦᱟᱸᱥᱫᱟ ᱟᱹᱰᱤ ᱫᱤᱱ ᱠᱷᱚᱱ ᱜᱮ ᱨᱟᱹᱜᱤᱭᱟᱭ ᱠᱟᱱ ᱛᱟᱦᱮᱱᱟᱭ᱾ ᱚᱱᱠᱟ ᱞᱮᱠᱟᱛᱮ ᱡᱟᱦᱤᱨ ᱟᱱᱥᱟᱨᱤ ᱱᱚᱣᱟᱭ ᱵᱚᱛᱚᱨ ᱮᱱᱟ ᱡᱮ ᱱᱩᱠᱩ ᱡᱟᱦᱟᱸ ᱟᱹᱫᱤᱵᱟᱹᱥᱤ ᱱᱤᱛ ᱱᱚᱣᱟ ᱦᱟᱥᱟ ᱠᱤᱨᱤᱧ ᱟᱹᱠᱷᱨᱤᱧ ᱤᱫᱤ ᱠᱟᱛᱮ ᱡᱟᱦᱟᱸ ᱱᱤᱛ ᱠᱚ ᱦᱩᱞᱥᱟᱹᱭᱮᱫ ᱠᱟᱱᱟ, ᱯᱟᱞᱮ ᱠᱷᱟᱱ ᱤᱧ ᱡᱟᱦᱟᱸ ᱦᱟᱥᱟᱧ ᱠᱤᱨᱤᱧ ᱠᱟᱫᱟ, ᱤᱧ ᱴᱷᱮᱱ ᱦᱚᱸ ᱪᱟᱞᱟᱣ ᱠᱟᱛᱮ ᱠᱚ ᱦᱩᱞᱥᱟᱹᱭᱟ᱾ ᱟᱨ ᱚᱱᱟ ᱵᱚᱛᱚᱨ ᱛᱮᱜᱮ ᱫᱟᱫᱟᱞᱮ ᱪᱷᱩᱴᱟᱹᱣ ᱠᱟᱱ ᱛᱟᱦᱮᱱᱟᱭ ᱱᱩᱭ ᱡᱟᱦᱤᱨ ᱟᱱᱥᱟᱨᱤ ᱱᱩᱠᱤᱱ ᱟᱹᱫᱤᱵᱟᱹᱥᱤ ᱜᱚᱜᱚ ᱦᱚᱲ ᱪᱮᱛᱟᱱ ᱨᱮ ᱢᱮᱱᱛᱮ ᱯᱚᱨᱤᱵᱟᱨᱟᱜ ᱚᱵᱷᱤᱡᱳᱜᱽ᱾ ᱜᱚᱴᱟ ᱡᱷᱟᱲᱠᱷᱚᱸᱰ ᱯᱚᱱᱚᱛ ᱨᱮᱱ ᱜᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱩᱞᱵᱟᱥᱤ ᱢᱮᱱᱟᱜ ᱠᱟᱜ ᱠᱚᱣᱟ, ᱩᱱᱠᱩ ᱥᱟᱱᱟᱢ ᱦᱚᱲ ᱜᱮ ᱡᱷᱟᱲᱠᱷᱚᱸᱰ ᱯᱚᱱᱚᱛ ᱵᱩᱱᱤᱭᱟᱫᱤ ᱢᱟᱦᱟ ᱟᱹᱰᱤ ᱨᱟᱹᱥᱠᱟᱹ ᱥᱟᱛᱞᱟᱜ ᱠᱚ ᱢᱟᱱᱟᱣᱮᱫ ᱠᱟᱱᱟ᱾ ᱢᱮᱱᱠᱷᱟᱱ ᱱᱚᱣᱟ ᱡᱷᱟᱲᱠᱷᱚᱸᱰ ᱯᱚᱱᱚᱛ ᱨᱮᱭᱟᱜ ᱵᱩᱱᱤᱭᱟᱫᱤ ᱢᱟᱦᱟ ᱢᱤᱫ ᱫᱤᱱ ᱛᱟᱭᱚᱢ ᱱᱚᱣᱟ ᱡᱟᱦᱟᱸ ᱫᱩᱢᱠᱟ ᱨᱮᱭᱟᱜ ᱠᱟᱴᱷᱤᱠᱩᱱᱰ ᱴᱚᱴᱷᱟ ᱨᱮ ᱜᱷᱚᱴᱚᱱᱟ ᱜᱷᱚᱴᱟᱣ ᱠᱟᱱᱟ, ᱱᱚᱣᱟ ᱵᱟᱵᱚᱛ ᱛᱮ ᱨᱟᱠᱟᱵᱚᱜ ᱠᱟᱱᱟ ᱟᱹᱰᱤ ᱢᱟᱨᱟᱝ ᱠᱩᱠᱞᱤ᱾ ᱡᱮ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱟᱨ ᱵᱟᱝ ᱟᱹᱫᱤᱵᱟᱹᱥᱤ ᱠᱚ ᱞᱟᱦᱟ ᱥᱮᱫ ᱢᱮᱱ ᱠᱟᱛᱮ ᱵᱷᱮᱜᱟᱨ ᱠᱟᱱ ᱛᱟᱦᱮᱱᱟ, ᱪᱮᱫ ᱥᱟᱹᱨᱤᱜᱮ ᱱᱚᱣᱟ ᱡᱚᱥ ᱠᱟᱛᱮ ᱜᱮ ᱱᱤᱛ ᱠᱟᱹᱢᱤ ᱦᱚᱨᱟ ᱦᱩᱭᱩᱜ ᱠᱟᱱᱟ, ᱥᱮ ᱛᱤᱦᱤᱧ ᱥᱟᱱᱛᱷᱟᱞ ᱯᱟᱨᱜᱟᱱᱟ ᱨᱮ SPT act ᱛᱟᱦᱮᱱ ᱛᱩᱞᱩᱡ ᱛᱮᱦᱚᱸ ᱟᱹᱫᱤᱵᱟᱹᱥᱤ ᱠᱚ ᱱᱚᱝᱠᱟ ᱜᱮ ᱪᱷᱟᱹᱛᱤᱠ ᱴᱷᱮᱱ ᱫᱟᱞ ᱡᱚᱢ ᱠᱟᱛᱮ ᱛᱟᱦᱮᱱ ᱦᱩᱭᱩᱜ ᱠᱟᱱ ᱛᱟᱠᱚᱣᱟ? ᱱᱩᱭ ᱡᱟᱦᱟᱸ ᱜᱚᱜᱚ ᱦᱚᱲ ᱱᱤᱛ ᱟᱯᱮ ᱯᱮ ᱧᱮᱞᱮᱫ ᱠᱟᱱᱟ, ᱠᱤᱠᱤᱭᱟᱹᱜ ᱠᱟᱱᱟᱭ, ᱱᱚᱣᱟ ᱜᱷᱚᱴᱚᱱ ᱨᱮᱭᱟᱜ ᱠᱷᱚᱵᱚᱨ ᱧᱟᱢ ᱛᱟᱭᱚᱢ ᱛᱷᱟᱱᱟ ᱟᱹᱢᱟᱹᱞᱤᱭᱟᱹ ᱠᱚ ᱥᱮᱴᱮᱨ ᱠᱟᱛᱮ ᱠᱟᱴᱷᱤᱠᱩᱱᱰ ᱨᱮᱭᱟᱜ ᱥᱣᱟᱥᱛᱷ ᱠᱮᱱᱫᱨᱚ ᱨᱮ ᱱᱩᱠᱤᱱ ᱠᱚ ᱵᱷᱮᱡᱟᱣ ᱠᱮᱫ ᱠᱤᱱᱟ᱾ ᱵᱷᱮᱡᱟᱣ ᱛᱟᱭᱚᱢ ᱚᱸᱰᱮ ᱠᱷᱚᱱ ᱫᱩᱢᱠᱟ ᱨᱮᱭᱟᱜ ᱯᱷᱩᱞᱳ ᱡᱷᱟᱱᱳ ᱢᱮᱰᱤᱠᱮᱞ ᱦᱚᱥᱯᱤᱴᱟᱞ ᱨᱮᱠᱚ ᱵᱷᱮᱡᱟᱣ ᱠᱟᱜ ᱠᱤᱱᱟ᱾ ᱚᱸᱰᱮ ᱠᱷᱚᱱ ᱡᱚᱥᱯᱤᱱ ᱦᱮᱢᱵᱨᱚᱢ ᱫᱚ ᱱᱟᱥᱮᱭᱟᱜ ᱛᱤᱠᱪᱷᱟᱹ ᱛᱟᱭᱚᱢ ᱚᱲᱟᱜ ᱠᱚ ᱵᱷᱮᱡᱟᱣ ᱠᱮᱫᱮᱭᱟ᱾ ᱢᱮᱱᱠᱷᱟᱱ ᱥᱟᱱᱛᱤ ᱦᱮᱢᱵᱨᱚᱢ ᱫᱚ ᱟᱹᱰᱤ ᱡᱟᱹᱥᱛᱤ ᱵᱟᱡᱟᱣ ᱟᱠᱟᱱᱛᱮ ᱩᱱᱤᱭᱟᱜ ᱱᱤᱛ ᱦᱚᱸ ᱛᱤᱠᱪᱷᱟᱹ ᱪᱟᱞᱟᱜ ᱠᱟᱱᱟ ᱫᱩᱢᱠᱟ ᱯᱷᱩᱞᱳ ᱡᱷᱟᱱᱳ ᱦᱚᱥᱯᱤᱴᱟᱞ ᱨᱮ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱟᱨ ᱵᱟᱝ ᱡᱟᱦᱟᱸᱭ ᱥᱟᱞᱟᱜ ᱟᱞᱮ ᱞᱮ ᱨᱚᱯᱚᱲ ᱠᱟᱱᱟ, ᱜᱷᱟᱹᱞ ᱟᱠᱟᱱ ᱱᱩᱠᱤᱱ ᱵᱟᱱᱟᱨ ᱜᱚᱜᱚ ᱦᱚᱲ ᱨᱮᱱ ᱵᱷᱟᱹᱛᱟᱹᱡ ᱠᱚᱲᱟ ᱨᱟᱡᱩ ᱦᱮᱢᱵᱨᱚᱢ ᱟᱨᱳᱯᱤ ᱡᱟᱦᱤᱨ ᱟᱱᱥᱟᱨᱤ ᱧᱩᱛᱩᱢ ᱛᱮ ᱛᱷᱟᱱᱟ ᱨᱮ ᱟᱵᱮᱫᱚᱱ ᱮ ᱡᱚᱢᱟᱣ ᱠᱟᱫᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱟᱸᱡᱚᱢ ᱠᱮᱫᱟ ᱟᱨ ᱯᱮ ᱵᱟᱲᱟᱭ ᱦᱚᱸᱯᱮ ᱵᱟᱲᱟᱭ ᱠᱮᱫᱟ ᱡᱮ ᱟᱵᱚ ᱫᱩᱢᱠᱟᱹ ᱰᱤᱥᱴᱨᱤᱠᱴ ᱨᱮᱱᱟᱜ ᱪᱮᱫ ᱥᱛᱷᱤᱛᱤ, ᱪᱮᱫ ᱚᱵᱚᱥᱛᱷᱟ ᱦᱩᱭ ᱟᱠᱟᱱᱟ, ᱟᱯᱮ ᱯᱮ ᱵᱟᱲᱟᱭ ᱠᱮᱫᱟ᱾ ᱛᱤᱦᱤᱧ ᱚᱠᱟᱨᱮ ᱛᱟᱦᱮᱸ ᱠᱟᱱ ᱛᱟᱵᱚᱱᱟ ᱟᱨ ᱚᱠᱟᱨᱮ ᱪᱟᱞᱟᱣ ᱮᱱᱟ, ᱟᱯᱮ ᱯᱮ ᱵᱟᱲᱟᱭ ᱜᱮᱭᱟ᱾ ᱟᱵᱚ ᱱᱚᱣᱟ ᱡᱷᱟᱲᱠᱷᱚᱸᱰ ᱯᱚᱱᱚᱛ ᱵᱚᱞᱮ ᱫᱚ ᱵᱟᱝᱟ, ᱜᱚᱴᱟ ᱤᱱᱰᱤᱭᱟ ᱨᱮ SPT SC/NT ᱠᱟᱹᱱᱩᱱ ᱫᱚ ᱞᱟᱹᱜᱩ ᱢᱮᱱᱟᱜ ᱜᱮᱭᱟ᱾ ᱟᱵᱚᱣᱟᱜ ᱚᱛ ᱦᱟᱥᱟ ᱡᱟᱹᱢᱤᱱ ᱱᱟᱦᱟᱜ ᱮᱴᱟᱜ ᱦᱚᱲ ᱵᱟᱝ ᱠᱚ ᱦᱟᱛᱟᱣ ᱫᱟᱲᱮᱭᱟᱜ ᱠᱟᱱᱟ, ᱵᱟᱝ ᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱚᱱᱟ ᱠᱟᱹᱱᱩᱱ ᱞᱟᱹᱜᱩ ᱢᱮᱱᱟᱜᱼᱟ, ᱮᱱᱛᱮ ᱨᱮᱦᱚᱸ ᱱᱩᱠᱩ ᱱᱟᱦᱟᱜ ᱠᱚ ᱠᱤᱨᱤᱧ ᱦᱟᱛᱟᱣᱮᱫ ᱠᱟᱱᱟ ᱴᱩᱲᱩᱠ ᱡᱟᱹᱛ ᱟᱵᱚ ᱥᱟᱱᱛᱟᱞ ᱴᱷᱮᱡ ᱠᱷᱚᱱᱟᱜ᱾ ᱵᱩᱡᱷᱟᱹᱣ ᱫᱟᱯᱮ? ᱱᱚᱣᱟ ᱫᱚ ᱜᱮᱨ ᱠᱟᱹᱱᱩᱱᱤ ᱠᱟᱱᱟ, ᱱᱚᱣᱟ ᱫᱚ ᱟᱱᱞᱤᱜᱮᱞ ᱠᱟᱱᱟ᱾ ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱢᱮᱱᱟᱜ ᱯᱮ ᱛᱟᱵᱚᱱᱟ, ᱱᱚᱣᱟ ᱵᱩᱡᱷᱟᱹᱣ ᱛᱟᱵᱚᱱ ᱯᱮ᱾ ᱟᱨ ᱫᱩᱢᱠᱟᱹ ᱫᱤᱥᱚᱢ ᱫᱚ ᱱᱚᱣᱟ ᱟᱵᱚ ᱥᱟᱱᱛᱟᱲ ᱜᱮᱵᱚᱱ ᱥᱮᱥ ᱪᱟᱵᱟᱣ ᱠᱟᱜᱼᱟ, ᱟᱵᱚ ᱜᱮᱵᱚᱱ ᱪᱟᱵᱟᱣ ᱠᱟᱜᱼᱟ᱾ ᱪᱮᱫᱟᱜ ᱵᱚᱱ ᱪᱟᱵᱟᱣ ᱠᱟᱜᱼᱟ? ᱥᱟᱹᱦᱤ ᱱᱮᱛᱟ ᱵᱟᱝᱵᱚᱱ ᱪᱩᱱᱟᱹᱣ ᱫᱟᱲᱮ ᱠᱚ ᱠᱟᱱᱟ᱾ ᱛᱤᱦᱤᱧ ᱡᱟᱦᱟᱸᱭ ᱩᱱᱠᱩ ᱡᱚᱞᱦᱟ ᱪᱷᱟᱹᱛᱤᱠ ᱢᱮᱱᱟᱜ ᱠᱚᱣᱟ, ᱩᱱᱠᱩ ᱫᱚ ᱱᱟᱦᱟᱜ ᱠᱚᱝᱜᱨᱮᱥ ᱥᱚᱨᱠᱟᱨ ᱨᱮᱱ ᱦᱚᱲ ᱠᱟᱱᱟ ᱠᱚ᱾ ᱱᱚᱣᱟ ᱫᱚ ᱮᱠᱵᱟᱨᱮ 100% ᱜᱮᱨᱮᱱᱴᱤ ᱠᱟᱱᱟ᱾ ᱟᱨ JMM ᱥᱚᱨᱠᱟᱨ ᱫᱚ ᱟᱵᱚᱨᱮᱱ ᱠᱟᱱᱟᱭ, ᱢᱮᱱᱠᱷᱟᱱ ᱩᱱᱠᱤᱱ ᱵᱟᱱᱟ ᱦᱚᱲ ᱢᱤᱞᱟᱹᱣ ᱠᱟᱛᱮ ᱫᱤᱥᱚᱢ ᱠᱤᱱ ᱪᱟᱞᱟᱣᱮᱫ ᱠᱟᱱᱟ᱾ ᱩᱱᱠᱤᱱᱟᱜ ᱫᱤᱥᱚᱢ ᱪᱟᱞᱟᱣ ᱚᱠᱛᱚ ᱨᱮᱜᱮ ᱱᱟᱦᱟᱜ ᱱᱚᱜᱼᱚ ᱱᱚᱝᱠᱟ ᱫᱚᱥᱟ ᱦᱩᱭᱩᱜᱚᱜ ᱠᱟᱱᱟ᱾ ᱟᱨ ᱡᱩᱫᱤ ᱱᱤᱭᱟᱹ ᱵᱟᱨ ᱦᱚᱸ ᱡᱩᱫᱤ ᱟᱵᱚ ᱡᱩᱫᱤ JMM party ᱨᱮᱱ ᱡᱩᱫᱤ ᱢᱩᱠᱷᱭᱚᱢᱚᱱᱛᱨᱤ ᱵᱚᱱ ᱟᱹᱜᱩᱭᱮᱭᱟ, ᱢᱮᱱᱠᱷᱟᱱ ᱟᱵᱚᱣᱟᱜ ᱥᱛᱷᱤᱛᱤ ᱫᱚ ᱟᱨᱦᱚᱸ ᱛᱮᱫ ᱜᱮ ᱵᱤᱜᱽᱲᱟᱹᱜᱼᱟ, ᱱᱚᱣᱟ ᱫᱚ ᱜᱮᱨᱮᱱᱴᱤ ᱠᱟᱱᱟ᱾ ᱠᱟᱨᱚᱱ ᱪᱮᱫᱟᱜ ᱥᱮ ᱩᱱᱠᱩ ᱡᱟᱦᱟᱸᱭ ᱡᱚᱞᱦᱟ ᱴᱩᱲᱩᱠ ᱨᱮᱱ ᱥᱚᱨᱠᱟᱨ ᱢᱮᱱᱟᱭᱟ ᱟᱨ ᱟᱵᱚ ᱨᱮᱱ ᱡᱟᱦᱟᱸᱭ JMM ᱥᱚᱨᱠᱟᱨ ᱢᱮᱱᱟᱭᱟ, ᱩᱱᱠᱤᱱ ᱫᱚ ᱯᱩᱨᱟᱹ ᱦᱟᱛ ᱠᱤᱱ ᱢᱤᱞᱟᱹᱣ ᱪᱩᱠᱟᱹᱣ ᱠᱟᱜᱼᱟ᱾ ᱩᱱᱠᱤᱱ ᱫᱚ ᱪᱮᱛᱟᱱ ᱨᱮᱫᱚ ᱵᱟᱝᱠᱤᱱ ᱞᱟᱹᱲᱦᱟᱹᱭᱟ, ᱞᱟᱹᱲᱦᱟᱹᱭᱟᱵᱚᱱ ᱟᱵᱚ᱾ ᱟᱨ ᱟᱵᱚ ᱫᱚᱵᱚᱱ ᱞᱟᱜᱟ ᱦᱚᱪᱚᱜᱼᱟ ᱡᱚᱞᱦᱟ ᱢᱩᱥᱞᱟᱹ ᱫᱚ, ᱥᱟᱱᱛᱟᱞ ᱯᱟᱨᱜᱟᱱᱟ ᱫᱚ ᱡᱚᱞᱦᱟ ᱯᱟᱨᱜᱟᱱᱟ ᱠᱚ ᱵᱮᱱᱟᱣᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱟᱯᱮ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾